ᱟᱪᱪᱷᱟ᱾ ᱨᱳᱢᱟᱱ ᱥᱮ ᱫᱮᱵᱽᱱᱟᱜᱚᱨᱤ ᱚᱠᱟ ᱵᱚᱱ ᱢᱮᱱᱮᱫ ᱠᱟᱱ, ᱚᱱᱟ ᱫᱚ ᱟᱵᱚᱣᱟᱜ ᱥᱠᱨᱤᱯᱴ ᱫᱚ ᱵᱟᱝ ᱠᱟᱱᱟ᱾ ᱥᱟᱱᱛᱟᱞᱤ ᱛᱮ ᱯᱩᱥᱴᱟᱹᱣ ᱛᱮ ᱵᱟᱝ ᱚᱞᱚᱜᱚᱜ ᱠᱟᱱᱟ᱾ ᱚᱠᱟ ᱴᱟᱰᱟᱜ ᱴᱩᱰᱟᱹᱜ ᱠᱟᱛᱮ ᱚᱱᱟ ᱫᱚ ᱢᱮᱱ ᱫᱟᱲᱮᱭᱟᱜᱼᱟ, ᱚᱲᱟᱜ ᱫᱚ ᱟᱯᱱᱟᱨᱟᱜ ᱫᱚ ᱵᱟᱝ ᱦᱩᱭ ᱫᱟᱲᱮᱭᱟᱜᱼᱟ, ᱚᱱᱟ ᱫᱚ ᱠᱷᱩᱱᱴᱤ ᱴᱤᱵᱷᱤ ᱠᱟᱛᱮ ᱵᱚᱱ ᱵᱮᱱᱟᱣ ᱦᱟᱛᱟᱲ ᱠᱟᱫᱟ᱾ ᱢᱚᱬᱮ ᱥᱤᱧ ᱢᱚᱬᱮ ᱧᱤᱫᱟᱹ ᱯᱟᱯ ᱵᱤᱪᱟᱹᱨ ᱱᱟᱥᱟᱣ ᱞᱟᱹᱜᱤᱫ ᱥᱮᱸᱜᱮᱞ ᱫᱟᱜ ᱮ ᱫᱟᱜ ᱞᱮᱫᱟ᱾ ᱞᱚᱭᱮᱱᱟ, ᱱᱟᱥᱟᱣ ᱮᱱᱟ ᱢᱟᱹᱭᱞᱟᱹ ᱢᱚᱱᱮ ᱵᱟᱹᱲᱤᱡ ᱵᱤᱪᱟᱹᱨ, ᱥᱟᱨᱮᱡ ᱮᱱᱟ, ᱵᱟᱧᱪᱟᱣ ᱮᱱᱟ ᱥᱚᱲᱟ ᱢᱚᱱ ᱥᱚᱱᱚᱛ ᱵᱤᱪᱟᱹᱨ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱤᱧ ᱦᱮᱡ ᱥᱮᱴᱮᱨ ᱟᱠᱟᱱᱟ ᱚᱠᱟ ᱫᱚ ᱯᱟᱛᱷᱟᱨᱜᱟᱢᱟ ᱨᱮᱭᱟᱜ ᱱᱚᱣᱟ ᱢᱩᱞᱟᱨᱠᱩᱴᱴᱤ ᱴᱟᱺᱰᱤ ᱨᱮ᱾ ᱟᱨ ᱱᱚᱰᱮ ᱜᱮ ᱚᱠᱟ ᱱᱚᱜᱼᱚᱭ ᱯᱨᱳᱜᱨᱟᱢ ᱱᱚᱜᱼᱚᱭ ᱦᱩᱭᱩᱜ ᱠᱟᱱ, ᱱᱚᱰᱮ ᱫᱚ ᱦᱩᱭᱩᱜ ᱠᱟᱱᱟ ᱚᱠᱟ ᱫᱚ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱦᱚᱛᱮᱛᱮ ᱱᱚᱰᱮ ᱢᱤᱫ ᱥᱮᱢᱞᱮᱫ ᱠᱚ ᱦᱩᱭ ᱦᱚᱪᱚᱭᱮᱫᱟ᱾ ᱟᱨ ᱚᱱᱟ ᱚᱸᱰᱮ ᱜᱤᱧ ᱦᱮᱡ ᱟᱠᱟᱱᱟ᱾ ᱟᱨ ᱱᱚᱰᱮ ᱦᱮᱡ ᱠᱟᱛᱮ ᱱᱚᱜᱼᱚᱭ ᱱᱚᱰᱮ ᱱᱚᱜᱼᱚᱭ ᱧᱮᱞᱮᱫ ᱠᱟᱱᱟ, ᱱᱚᱰᱮ ᱯᱨᱳᱜᱨᱟᱢ ᱦᱩᱭᱩᱜ ᱠᱟᱱᱟ᱾ ᱟᱨ ᱥᱟᱶᱛᱮ ᱱᱚᱰᱮ ᱢᱤᱫᱴᱮᱱ ᱦᱚᱲ ᱥᱮ ᱢᱤᱫᱴᱮᱱ ᱢᱟᱦᱟᱥᱚᱭ ᱧᱟᱯᱟᱢ ᱟᱠᱟᱫᱮᱭᱟ᱾ ᱟᱫᱚ ᱩᱱᱤ ᱥᱟᱶᱜᱮ ᱢᱤᱫ ᱵᱟᱨ ᱠᱟᱛᱷᱟ ᱜᱟᱞᱢᱟᱨᱟᱣ ᱞᱟᱹᱜᱤᱫ, ᱩᱱᱤ ᱥᱟᱶ ᱩᱯᱨᱩᱢ ᱥᱮ ᱩᱱᱤ ᱥᱮᱫ ᱠᱷᱚᱱ ᱢᱤᱫ ᱵᱟᱨ ᱠᱟᱛᱷᱟ ᱟᱯᱮ ᱠᱚ ᱛᱟᱞᱟᱨᱮ ᱥᱚᱫᱚᱨ ᱞᱟᱹᱜᱤᱫ ᱤᱧ ᱠᱩᱨᱩᱢᱩᱴᱩᱭᱟ᱾ ᱛᱚᱵᱮ ᱢᱟᱦᱟᱥᱚᱭ, ᱡᱚᱦᱟᱨ ᱜᱮ᱾ ᱡᱚᱦᱟᱨ ᱜᱮ᱾ ᱟᱪᱪᱷᱟ ᱢᱟᱦᱟᱥᱚᱭ, ᱱᱚᱜᱼᱚᱭ ᱱᱟᱦᱟᱜ ᱫᱤᱥᱚᱢ ᱦᱚᱲ ᱟᱢ ᱠᱚ ᱧᱮᱞᱮᱫ ᱢᱮᱭᱟ, ᱟᱨ ᱱᱚᱜᱼᱚᱭ ᱱᱚᱰᱮ ᱱᱚᱣᱟ ᱢᱩᱞᱟᱨ ᱠᱩᱴᱷᱤ ᱴᱟᱺᱰᱤ ᱨᱮ ᱟᱢ ᱦᱚᱸᱢ ᱦᱮᱡ ᱟᱠᱟᱱᱟ, ᱱᱚᱣᱟ ᱥᱮᱢᱞᱮᱫ ᱨᱮ ᱟᱢ ᱦᱚᱸᱢ ᱥᱮᱞᱮᱫ ᱟᱠᱟᱱᱟ᱾ ᱟᱫᱚ ᱡᱚᱛᱚ ᱠᱷᱚᱡ ᱞᱟᱦᱟᱨᱮ ᱟᱢᱟᱜ ᱩᱯᱨᱩᱢᱮᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱟᱹᱰᱤ ᱟᱹᱰᱤ ᱥᱟᱨᱦᱟᱣ᱾ ᱤᱧᱟᱹᱜ ᱧᱩᱛᱩᱢ ᱫᱚ ᱵᱟᱵᱩᱡᱤ ᱥᱚᱨᱮᱱ ᱵᱤᱨᱵᱟᱦᱟ, ᱟᱹᱛᱩ ᱧᱩᱛᱩᱢ ᱫᱚ ᱫᱷᱟᱢᱱᱤ, ᱯᱳᱥᱴ ᱚᱯᱷᱤᱥ ᱵᱟᱨᱚᱢᱟᱹᱥᱤᱭᱟᱹ, ᱚᱠᱟ ᱫᱚ ᱯᱟᱛᱷᱟᱨᱜᱟᱢᱟ ᱥᱩᱨ ᱨᱮ ᱢᱮᱱᱟᱜ, ᱡᱤᱞᱟᱹ ᱜᱳᱰᱰᱟ᱾ ᱟᱫᱚ ᱤᱧᱟᱹᱜ ᱫᱚ ᱩᱯᱨᱩᱢ ᱫᱚ ᱠᱷᱟᱴᱚ ᱩᱯᱨᱩᱢ ᱫᱚ ᱱᱤᱱᱟᱹᱜ ᱜᱮ, ᱤᱧ ᱫᱚ ᱨᱟᱸᱪᱤ ᱥᱚᱪᱤᱵᱟᱞᱚᱭ ᱨᱮ ᱠᱟᱹᱢᱤ ᱠᱟᱛᱮᱧ ᱡᱤᱨᱟᱹᱣ ᱟᱠᱟᱱᱟ ᱥᱩᱨ ᱫᱤᱱ ᱜᱮ᱾ ᱠᱟᱹᱢᱤ ᱠᱟᱛᱮ, ᱥᱚᱨᱠᱟᱨᱤ ᱠᱟᱹᱢᱤ ᱠᱷᱚᱱ ᱫᱚᱧ ᱡᱤᱨᱟᱹᱣ ᱟᱠᱟᱱᱟ, ᱢᱮᱱᱠᱷᱟᱱ ᱥᱟᱢᱟᱡᱤᱠ ᱠᱟᱹᱢᱤ ᱠᱷᱚᱱ ᱫᱚ ᱵᱟᱹᱧ ᱡᱤᱨᱟᱹᱣ ᱟᱠᱟᱱᱟ, ᱥᱟᱦᱤᱛᱛᱤᱠ ᱠᱟᱹᱢᱤ ᱠᱷᱚᱱ ᱦᱚᱸ ᱵᱟᱹᱧ ᱡᱤᱨᱟᱹᱣ ᱟᱠᱟᱱᱟ᱾ ᱟᱨ ᱚᱱᱟ ᱞᱮᱠᱟᱛᱮ ᱥᱟᱦᱤᱛᱛᱤᱠ ᱠᱟᱹᱢᱤ ᱨᱮ ᱤᱧ ᱫᱚ ᱞᱟᱹᱜᱤᱭᱟᱹ ᱯᱟᱲᱟᱣ ᱨᱮᱜᱮ ᱢᱤᱱᱟᱹᱧᱟ᱾ ᱱᱤᱛ ᱦᱟᱹᱵᱤᱡ ᱛᱮ ᱯᱩᱛᱷᱤ ᱨᱩᱯ ᱛᱮᱫᱚ, ᱯᱩᱛᱷᱤ ᱞᱮᱠᱟ ᱛᱮᱫᱚ ᱯᱮᱭᱟ ᱯᱩᱱᱭᱟ ᱜᱟᱱ ᱫᱚ ᱪᱷᱟᱯᱟ ᱥᱚᱫᱚᱨ ᱟᱠᱟᱱ ᱛᱤᱧᱟᱹ᱾ ᱟᱭᱥᱮ ᱢᱟ ᱯᱚᱛᱨᱚ ᱯᱚᱛᱨᱤᱠᱟ ᱠᱚᱨᱮ ᱢᱟ, ᱥᱟᱶᱦᱮᱫ ᱥᱟᱠᱟᱢ ᱠᱚᱨᱮ ᱢᱟ, ᱦᱤᱯᱤᱨᱤ, ᱮᱵᱷᱮᱱ ᱟᱲᱟᱝ, ᱥᱟᱱᱛᱟᱲ ᱮᱠᱥᱯᱨᱮᱥ, ᱟᱹᱫᱤᱵᱟᱹᱥᱤ ᱪᱟᱪᱳ, ᱦᱩᱞ ᱥᱟᱶᱦᱮᱫ ᱮᱢᱟᱱ ᱥᱟᱶᱦᱮᱫ ᱥᱟᱠᱟᱢ ᱨᱮᱢᱟ ᱪᱷᱟᱯᱟ ᱥᱚᱫᱚᱨ ᱵᱟᱲᱟ ᱟᱠᱟᱱ ᱛᱤᱧ ᱜᱮ᱾ ᱚᱱᱚᱬᱦᱮ ᱦᱚᱸ, ᱠᱟᱹᱦᱱᱤ ᱦᱚᱸ, ᱚᱱᱚᱞ ᱦᱚᱸ, ᱯᱩᱛᱷᱤ ᱨᱩᱯ ᱛᱮᱫᱚ ᱯᱟᱹᱦᱤᱞ ᱯᱨᱚᱛᱷᱚᱢ 1993 ᱨᱮ ᱥᱚᱦᱨᱟᱭ ᱨᱮᱭᱟᱜ ᱱᱟᱜᱟᱢ ᱧᱩᱛᱩᱢᱟᱱᱟᱜ ᱢᱤᱫᱴᱮᱱ ᱯᱩᱛᱷᱤ ᱪᱷᱟᱯᱟ ᱥᱚᱫᱚᱨ ᱟᱠᱟᱱ ᱛᱤᱧᱟᱹ᱾ ᱤᱱᱟᱹ ᱛᱟᱭᱚᱢ ᱯᱩᱛᱷᱤ ᱨᱩᱯ ᱨᱮᱫᱚ ᱫᱚᱥᱟᱨ ᱱᱚᱜᱼᱚᱭ 2025 ᱨᱮ ᱥᱮᱸᱜᱮᱞ ᱫᱟᱜ ᱧᱩᱛᱩᱢᱟᱱᱟᱜ ᱢᱤᱫᱴᱮᱱ ᱯᱩᱛᱷᱤ ᱪᱷᱟᱯᱟ ᱥᱚᱫᱚᱨ ᱟᱠᱟᱱ ᱛᱤᱧᱟᱹ᱾ ᱟᱨ ᱢᱤᱫᱴᱮᱱ ᱯᱩᱛᱷᱤ, ᱱᱟᱴᱚᱠ ᱯᱩᱛᱷᱤ, ᱚᱠᱟ ᱫᱚ ᱰᱨᱟᱢᱟ ᱯᱩᱛᱷᱤ ᱠᱚ ᱢᱮᱛᱟᱜ ᱠᱟᱱ, ᱰᱨᱟᱢᱟ ᱯᱩᱛᱷᱤ, ᱚᱱᱟ ᱫᱚ ᱧᱩᱛᱩᱢ ᱫᱚ ᱠᱟᱱᱟ ᱟᱹᱠᱤᱞ ᱞᱟᱦᱟ ᱛᱚᱵᱮ ᱥᱤᱸᱫᱩᱨ ᱵᱟᱦᱟ᱾ ᱚᱱᱟ ᱫᱚ ᱦᱟᱞᱟᱠᱤ ᱱᱤᱛᱚᱜ ᱯᱨᱮᱥ ᱨᱮᱜᱮ ᱢᱮᱱᱟᱜᱼᱟ, ᱟᱹᱰᱤ ᱩᱥᱟᱹᱨᱟ ᱪᱷᱟᱯᱟ ᱠᱟᱛᱮ ᱩᱰᱩᱠᱚᱜ ᱞᱟᱹᱜᱤᱫ, ᱥᱚᱫᱚᱨᱚᱜ ᱞᱟᱹᱜᱤᱫ, ᱟᱯᱮ ᱥᱟᱢᱟᱝ ᱨᱮ ᱥᱚᱫᱚᱨᱚᱜᱼᱟ ᱱᱟᱦᱟᱜ ᱱᱤᱭᱟᱹ ᱥᱟᱞ ᱢᱩᱪᱟᱹᱫ ᱢᱩᱪᱟᱹᱫ ᱛᱮ ᱯᱟᱥᱮᱡ᱾ ᱤᱱᱟᱹ ᱪᱷᱟᱰᱟ ᱠᱟᱹᱦᱱᱤ ᱥᱚᱝᱠᱚᱞᱚᱱ, ᱢᱤᱫ ᱠᱟᱹᱦᱱᱤ ᱥᱚᱝᱠᱚᱞᱚᱱ ᱫᱚ ᱫᱩᱞᱟᱹᱲ ᱠᱷᱟᱹᱛᱤᱨ, ᱚᱱᱟ ᱨᱮ ᱢᱤᱫᱴᱮᱡ ᱠᱟᱹᱦᱱᱤ ᱢᱮᱱᱟᱜ ᱛᱤᱧᱟᱹ ᱤᱧᱟᱹᱜ ᱦᱚᱸ ᱥᱮᱞᱮᱫ᱾ ᱚᱱᱟ ᱨᱮᱱ ᱥᱚᱢᱯᱟᱫᱚᱠ ᱥᱮ ᱥᱟᱥᱟᱯᱲᱟᱣᱤᱡ ᱫᱚ ᱠᱟᱱᱟᱭ ᱡᱤᱣᱤ ᱨᱟᱲᱮᱡ᱾ ᱟᱪᱪᱷᱟ ᱢᱟᱦᱟᱥᱚᱭ, ᱱᱚᱰᱮ ᱱᱟᱦᱟᱜ ᱤᱧ ᱠᱩᱞᱤ ᱢᱮᱭᱟ, ᱚᱠᱟ ᱚᱱᱮ ᱠᱟᱹᱦᱱᱤ ᱠᱚ ᱥᱮ ᱚᱱᱚᱬᱦᱮ ᱠᱚᱢ ᱞᱟᱹᱭᱫᱟ, ᱟᱨ ᱥᱮ ᱱᱤᱛᱚᱜ ᱚᱱᱮ ᱚᱠᱟ ᱫᱩᱞᱟᱹᱲ ᱥᱮᱞᱮᱫ ᱥᱮ ᱪᱮᱫ ᱮᱢ ᱞᱟᱹᱭ ᱠᱮᱫᱟ? ᱫᱩᱞᱟᱹᱲ ᱠᱷᱟᱹᱛᱤᱨ᱾ ᱦᱮᱸ, ᱫᱩᱞᱟᱹᱲ ᱠᱷᱟᱹᱛᱤᱨ ᱱᱚᱣᱟ ᱠᱟᱹᱦᱱᱤᱢ ᱞᱟᱹᱭ ᱠᱮᱫᱟ, ᱟᱨ ᱱᱚᱣᱟ ᱫᱚ ᱚᱠᱟᱨᱮ ᱥᱮᱞᱮᱫ ᱮᱢ ᱞᱟᱹᱭ ᱠᱮᱫᱟ? ᱮᱢ ᱮ ᱨᱮᱭᱟᱜ ᱠᱳᱨᱥ ᱨᱮ᱾ ᱮᱢ ᱮ ᱨᱮᱭᱟᱜ ᱵᱟᱜᱚᱞᱯᱩᱨ, ᱫᱩᱢᱠᱟ ᱤᱭᱩᱱᱤᱵᱷᱟᱨᱥᱤᱴᱤ, SKU university ᱫᱩᱢᱠᱟ ᱨᱮ᱾ ᱟᱫᱚ ᱱᱚᱣᱟ ᱠᱚ ᱡᱤᱱᱤᱥ ᱱᱟᱦᱟᱜ ᱚᱠᱟ ᱫᱚ ᱟᱢᱟᱜ ᱥᱤᱞᱮᱵᱟᱥ ᱨᱮ ᱢᱮᱥᱟᱞ ᱟᱠᱟᱱᱟ, ᱱᱚᱣᱟ ᱚᱠᱟ ᱠᱟᱹᱦᱱᱤ ᱠᱚ ᱥᱮ ᱚᱱᱚᱬᱦᱮ ᱠᱚ, ᱟᱫᱚ ᱱᱚᱣᱟ ᱠᱚᱫᱚ ᱛᱤᱱᱟᱹᱜ ᱫᱤᱱ ᱠᱷᱚᱡ ᱟᱢ ᱱᱚᱣᱟ ᱠᱚᱢ ᱚᱞ ᱟᱠᱟᱜᱼᱟ, ᱠᱟᱹᱦᱱᱤ ᱠᱚ ᱥᱮ ᱤᱭᱟᱹ ᱠᱚ, ᱱᱚᱣᱟ ᱚᱱᱚᱬᱦᱮ ᱠᱚ? ᱠᱟᱹᱦᱱᱤ ᱫᱚ ᱚᱞ ᱫᱚ ᱟᱹᱰᱤ ᱯᱟᱹᱦᱤᱞ ᱠᱷᱚᱡ ᱤᱧ ᱚᱞ ᱮᱫᱟ, 1990 ᱜᱟᱱ ᱠᱷᱚᱡ ᱠᱟᱹᱦᱱᱤ ᱚᱞ ᱫᱚᱧ ᱮᱦᱚᱵ ᱟᱠᱟᱫᱟ᱾ ᱟᱨ ᱱᱤᱛ ᱦᱟᱹᱵᱤᱡ ᱛᱮ ᱦᱟᱞᱟᱝᱠᱤ ᱯᱩᱛᱷᱤ ᱨᱩᱯ ᱨᱮᱫᱚ ᱠᱚᱢ ᱜᱮ ᱥᱚᱫᱚᱨ ᱟᱠᱟᱱᱟ, ᱢᱮᱱᱠᱷᱟᱱ ᱠᱟᱹᱦᱱᱤ ᱫᱚ ᱟᱭᱢᱟ ᱜᱤᱧ ᱚᱞ ᱟᱠᱟᱫᱟ᱾ ᱦᱩᱭ ᱫᱟᱲᱮᱭᱟᱜᱼᱟ ᱛᱟᱭᱚᱢ ᱫᱟᱨᱟᱢ ᱟᱯᱮ ᱥᱟᱢᱟᱝ ᱨᱮ ᱪᱷᱟᱯᱟ ᱥᱚᱫᱚᱨ ᱠᱟᱛᱮ ᱥᱟᱢᱟᱝ᱾ ᱦᱟᱞᱟᱝᱠᱤ ᱮᱭᱥᱮ ᱢᱤᱫᱴᱮᱡ ᱥᱟᱯᱲᱟᱣ ᱟᱠᱟᱫ ᱢᱤᱫᱴᱮᱡ ᱠᱟᱹᱦᱱᱤ, 12 ᱜᱟᱞᱟᱝ ᱵᱟᱦᱟ ᱢᱟᱞᱟ ᱧᱩᱛᱩᱢᱟᱱᱟᱜ ᱢᱤᱫᱴᱮᱱ ᱥᱟᱯᱲᱟᱣ ᱴᱷᱤᱠ ᱠᱟᱫᱟ, ᱚᱠᱟ ᱫᱚ ᱯᱨᱮᱥ ᱨᱮᱧ ᱮᱢᱟ ᱠᱚ ᱞᱟᱹᱜᱤᱫ, ᱟᱹᱣᱨᱤᱧ ᱮᱢᱟ ᱠᱚᱣᱟ᱾ ᱚᱱᱟ ᱦᱚᱸ ᱟᱹᱰᱤ ᱩᱥᱟᱹᱨᱟ ᱜᱮ᱾ ᱟᱪᱪᱷᱟ ᱢᱟᱦᱟᱥᱚᱭ, ᱱᱚᱰᱮ ᱱᱟᱦᱟᱜ ᱠᱟᱹᱦᱱᱤ ᱢᱟ ᱚᱱᱮᱢ ᱞᱟᱹᱭ ᱠᱮᱫᱟ, ᱟᱭᱢᱟ ᱫᱤᱱ ᱠᱷᱚᱡ ᱜᱮᱢ ᱚᱞ ᱮᱫᱟ, ᱠᱟᱹᱦᱱᱤ ᱠᱚ, ᱚᱱᱚᱬᱦᱮ ᱠᱚ, ᱟᱨ ᱥᱮ ᱱᱚᱝᱠᱟ ᱥᱤᱞᱮᱵᱟᱥ ᱨᱮᱦᱚᱸ ᱢᱮᱥᱟᱞ ᱠᱟᱱ ᱛᱟᱢᱟ᱾ ᱟᱫᱚ ᱤᱱᱟᱹ ᱵᱟᱫ ᱱᱟᱦᱟᱜ ᱱᱚᱛᱮ ᱚᱠᱟ ᱫᱚ ᱯᱩᱛᱷᱤ ᱠᱚ, ᱟᱢᱟᱜ ᱥᱯᱮᱥᱟᱞ ᱯᱩᱛᱷᱤ, ᱚᱱᱟ ᱠᱚᱫᱚ ᱱᱟᱦᱟᱜ ᱛᱤᱥ ᱠᱷᱚᱡ ᱮᱢ ᱚᱞ ᱟᱠᱟᱫᱟ ᱟᱨ ᱪᱮᱫ ᱪᱮᱫ ᱠᱚᱢ ᱚᱞ ᱟᱠᱟᱫᱟ? ᱦᱮᱸ, ᱚᱱᱟ ᱤᱧᱟᱹᱜ ᱥᱯᱮᱥᱟᱞ ᱯᱩᱛᱷᱤ ᱜᱤᱧ ᱞᱟᱹᱭᱫᱟ᱾ 1993 ᱨᱮ ᱯᱟᱹᱦᱤᱞ ᱯᱨᱚᱛᱷᱚᱢ ᱫᱚ ᱥᱚᱦᱨᱟᱭ ᱨᱮᱭᱟᱜ ᱱᱟᱜᱟᱢ᱾ ᱟᱪᱪᱷᱟ᱾ ᱚᱱᱚᱬᱦᱮ ᱯᱩᱛᱷᱤ ᱪᱷᱟᱯᱟ ᱥᱚᱫᱚᱨ ᱟᱠᱟᱱ ᱛᱤᱧᱟᱹ᱾ ᱫᱚᱥᱟᱨ ᱯᱩᱛᱷᱤ ᱫᱚ ᱱᱚᱜᱼᱚᱭ ᱥᱮᱸᱜᱮᱞ ᱫᱟᱜ 2025 ᱨᱮ ᱪᱷᱟᱯᱟ ᱥᱚᱫᱚᱨ ᱟᱠᱟᱱ ᱛᱤᱧᱟᱹ᱾ ᱱᱚᱣᱟ ᱱᱚᱜᱼᱚᱭ ᱱᱟᱦᱟᱜ ᱯᱮ ᱧᱮᱞᱮᱫ ᱠᱟᱱ, ᱱᱚᱣᱟ ᱫᱚ ᱥᱮᱸᱜᱮᱞ ᱫᱟᱜ ᱯᱩᱛᱷᱤ ᱠᱟᱱᱟ᱾ ᱟᱨ ᱱᱚᱣᱟ ᱫᱚ 2025 ᱨᱮᱜᱮ, ᱦᱮᱸ, ᱵᱟᱝ? 2025 ᱨᱮᱜᱮ᱾ ᱦᱮᱸ, ᱱᱚᱣᱟ ᱫᱚ ᱱᱟᱣᱟ ᱜᱮ ᱱᱟᱦᱟᱜ ᱱᱚᱜᱼᱚᱭ ᱤᱭᱟᱹ ᱠᱟᱫᱟ, ᱪᱷᱟᱯᱟ ᱥᱚᱫᱚᱨ ᱠᱟᱫᱟ᱾ ᱟᱨ ᱱᱚᱣᱟ ᱨᱮᱫᱚ ᱱᱟᱦᱟᱜ ᱱᱚᱜᱼᱚᱭ ᱡᱮᱭᱥᱮ ᱱᱚᱰᱮ ᱢᱮᱱᱟᱜᱼᱟ ᱥᱮᱸᱜᱮᱞ ᱫᱟᱜ ᱚᱱᱚᱬᱦᱮ ᱯᱩᱛᱷᱤ, ᱛᱚᱵᱮ ᱱᱚᱣᱟ ᱨᱮᱫᱚ ᱮᱠᱮᱱ ᱚᱱᱚᱬᱦᱮ ᱜᱮ ᱢᱮᱱᱟᱜᱼᱟ᱾ ᱦᱮᱸ, ᱚᱱᱚᱬᱦᱮ ᱜᱮ ᱢᱮᱱᱟᱜᱼᱟ᱾ ᱟᱨ ᱱᱤᱭᱟᱹ ᱠᱷᱚᱱ ᱟᱨᱦᱚᱸ ᱱᱮᱥᱟᱜ ᱫᱚ ᱱᱤᱭᱟᱹ ᱢᱚᱛᱚ ᱜᱮ ᱪᱷᱟᱯᱟᱣ ᱠᱟᱱᱟ᱾ ᱦᱮᱸ, ᱱᱮᱥᱟᱜ ᱫᱚ ᱱᱤᱭᱟᱹ ᱢᱚᱛᱚ ᱜᱮ ᱪᱷᱟᱯᱟᱣ ᱠᱟᱱᱟ᱾ ᱦᱮᱸ, ᱟᱫᱚ ᱱᱤᱭᱟᱹ ᱠᱚ ᱢᱤᱞᱟᱹᱣ ᱛᱮ ᱟᱢᱟᱜ ᱠᱷᱟᱥ ᱯᱩᱛᱷᱤ ᱞᱮᱠᱟ ᱛᱮᱫᱚ ᱱᱟᱦᱟᱜ ᱛᱤᱱᱟᱹᱜ ᱜᱟᱱ ᱦᱩᱭᱩᱜ ᱠᱟᱱᱟ ᱱᱚᱣᱟ ᱞᱟᱹᱭᱛᱮ? ᱱᱚᱣᱟ ᱞᱟᱹᱭᱛᱮ ᱤᱧᱟᱹᱜ ᱠᱷᱟᱥ ᱯᱩᱛᱷᱤ ᱞᱮᱠᱟᱛᱮ ᱯᱮᱭᱟ ᱜᱟᱱ᱾ ᱯᱮᱭᱟ ᱜᱟᱱ ᱦᱩᱭᱩᱜ ᱠᱟᱱᱟ᱾ ᱟᱨ ᱱᱚᱣᱟ ᱠᱷᱚᱡ ᱢᱟᱲᱟᱝ ᱨᱮ ᱚᱠᱟ ᱫᱚ ᱟᱨᱦᱚᱸ ᱯᱩᱛᱷᱤ ᱢᱮᱱᱟᱜᱼᱟ, ᱞᱟᱦᱟᱨᱮ ᱚᱠᱟ ᱫᱚ ᱛᱤᱱᱟᱹᱜ ᱨᱮᱢ ᱞᱟᱹᱭ ᱠᱮᱫᱟ? ᱦᱮᱸ, ᱢᱟᱱᱮ ᱥᱚᱝᱠᱚᱞᱚᱱ ᱨᱩᱯ ᱨᱮ ᱚᱠᱟ ᱢᱮᱱᱟᱜ᱾ ᱵᱟᱝ, ᱵᱟᱝ, ᱱᱚᱣᱟ ᱠᱷᱚᱡ ᱞᱟᱦᱟ ᱚᱠᱟ ᱫᱚ ᱯᱩᱛᱷᱤ ᱦᱮᱸ, ᱦᱮᱸ, ᱚᱞ ᱟᱠᱟᱫ, 1993 ᱨᱮ᱾ 1993 ᱨᱮ᱾ ᱦᱮᱸ᱾ ᱟᱫᱚ ᱚᱱᱟ ᱫᱚ ᱱᱟᱦᱟᱜ ᱚᱱᱚᱬᱦᱮ ᱫᱚ ᱵᱟᱝ ᱠᱟᱱᱟ, ᱚᱱᱟ ᱫᱚ᱾ ᱚᱱᱚᱬᱦᱮ ᱠᱟᱱᱟ, ᱚᱱᱟ ᱦᱚᱸ ᱚᱱᱚᱬᱦᱮ ᱠᱟᱱ ᱜᱮᱭᱟ᱾ ᱥᱚᱦᱨᱟᱭ ᱨᱮᱭᱟᱜ ᱱᱟᱜᱟᱢ ᱦᱚᱸ ᱚᱱᱚᱬᱦᱮ ᱠᱟᱱ ᱜᱮᱭᱟ᱾ ᱟᱪᱪᱷᱟ᱾ ᱟᱨᱦᱚᱸ ᱤᱱᱟᱹ ᱵᱟᱫ ᱯᱮᱭᱟ ᱜᱟᱱ, ᱢᱤᱫᱴᱮᱡ ᱢᱟ ᱥᱚᱦᱨᱟᱭ ᱨᱮᱭᱟᱜ ᱱᱟᱜᱟᱢ ᱦᱩᱭᱱᱟ, ᱟᱨᱦᱚᱸ ᱢᱤᱫᱴᱮᱡ ᱯᱩᱛᱷᱤ, ᱯᱮᱭᱟ ᱜᱟᱱᱮᱢ ᱞᱟᱹᱭ ᱠᱮᱫᱟ᱾ ᱦᱮᱸ, ᱢᱤᱫᱴᱮᱡ ᱯᱩᱛᱷᱤ ᱫᱚ ᱱᱟᱴᱚᱠ ᱯᱩᱛᱷᱤ᱾ ᱱᱟᱴᱚᱠ ᱯᱩᱛᱷᱤ᱾ ᱦᱮᱸ᱾ ᱟᱪᱪᱷᱟ, ᱱᱟᱴᱚᱠ ᱯᱩᱛᱷᱤ ᱱᱟᱦᱟᱜ, ᱟᱨ ᱵᱟᱨᱭᱟ ᱫᱚ ᱚᱱᱚᱬᱦᱮ᱾ ᱦᱮᱸ, ᱵᱟᱨᱭᱟ ᱫᱚ ᱚᱱᱚᱬᱦᱮ᱾ ᱦᱮᱸ, ᱟᱨ ᱚᱱᱟ ᱫᱚ ᱱᱟᱴᱚᱠ ᱯᱩᱛᱷᱤ ᱫᱚ ᱨᱮᱭᱟᱜ ᱧᱩᱛᱩᱢ ᱫᱚ ᱠᱟᱱᱟ ᱟᱹᱠᱤᱞ ᱞᱟᱦᱟ ᱛᱚᱵᱮ ᱥᱤᱸᱫᱩᱨ ᱵᱟᱦᱟ᱾ ᱟᱹᱠᱤᱞ ᱞᱟᱦᱟ ᱛᱚᱵᱮ ᱥᱤᱸᱫᱩᱨ ᱵᱟᱦᱟ᱾ ᱱᱚᱜᱼᱚᱭ ᱱᱟᱦᱟᱜ ᱫᱤᱥᱚᱢ ᱦᱚᱲ ᱯᱮ ᱧᱮᱞ ᱮᱫᱟ᱾ ᱟᱨ ᱱᱚᱜᱼᱚᱭ ᱱᱤᱭᱟᱹ ᱠᱚ ᱟᱭᱟᱜ ᱠᱷᱟᱥ ᱯᱩᱛᱷᱤ ᱫᱚ ᱱᱟᱦᱟᱜ ᱢᱚᱴᱷᱮ ᱯᱮᱭᱟ ᱜᱮ ᱚᱞ ᱟᱠᱟᱜᱼᱟ, ᱚᱠᱟ ᱫᱚ ᱥᱚᱨᱦᱟᱭ ᱨᱮᱭᱟᱜ ᱱᱟᱜᱟᱢ, ᱚᱱᱟ ᱦᱚᱸ ᱚᱱᱚᱬᱦᱮ ᱠᱟᱱ ᱜᱮᱭᱟ, ᱟᱨ ᱱᱟᱴᱚᱠ ᱢᱤᱫᱴᱮᱡ ᱢᱮᱱᱟᱜᱼᱟ, ᱟᱨ ᱢᱤᱫᱴᱮᱡ ᱥᱮᱸᱜᱮᱞ ᱫᱟᱜ ᱚᱱᱚᱬᱦᱮ᱾ ᱚᱱᱚᱬᱦᱮ᱾ ᱱᱚᱣᱟ ᱯᱮᱭᱟ ᱚᱱᱚᱬᱦᱮ, ᱯᱮᱭᱟ ᱯᱩᱛᱷᱤ ᱢᱮᱱᱟᱜ, ᱚᱞ ᱟᱠᱟᱫᱟ᱾ ᱵᱟᱨᱭᱟ, ᱟᱨᱦᱚᱸ, ᱦᱮᱸ, ᱵᱟᱨᱭᱟ ᱚᱱᱚᱬᱦᱮ, ᱢᱤᱫᱴᱮᱡ ᱱᱟᱴᱚᱠ ᱯᱩᱛᱷᱤ᱾ ᱛᱚᱵᱮ ᱱᱤᱭᱟᱹ ᱵᱟᱫ ᱟᱨᱦᱚᱸ ᱡᱟᱦᱟᱱ ᱚᱱᱠᱟᱱ ᱤᱭᱟᱹ ᱨᱮ ᱢᱮᱱᱟᱜ ᱛᱟᱢᱟ? ᱦᱮᱸ, ᱱᱤᱭᱟᱹ ᱵᱟᱫ ᱟᱨᱦᱚᱸ ᱥᱟᱯᱲᱟᱣ ᱨᱮ ᱢᱮᱱᱟᱜ ᱛᱤᱧᱟᱹ᱾ ᱦᱮᱸ, ᱥᱟᱯᱲᱟᱣ ᱦᱩᱭ ᱫᱟᱲᱮᱭᱟᱜᱼᱟ 2026 ᱜᱟᱱ ᱨᱮ ᱚᱱᱟ ᱪᱷᱟᱯᱟ ᱥᱚᱫᱚᱨᱚᱜᱼᱟ᱾ ᱪᱷᱟᱯᱟ ᱥᱚᱫᱚᱨᱚᱜᱼᱟ᱾ ᱚᱱᱟ ᱯᱩᱛᱷᱤ ᱨᱮᱭᱟᱜ ᱫᱚ ᱠᱟᱹᱦᱱᱤ ᱥᱚᱝᱠᱚᱞᱚᱱ ᱠᱟᱱ ᱛᱤᱧᱟᱹ᱾ ᱟᱪᱪᱷᱟ᱾ ᱠᱟᱹᱦᱱᱤ ᱨᱮᱭᱟᱜ ᱧᱩᱛᱩᱢ ᱫᱚᱧ ᱫᱚᱦᱚ ᱟᱠᱟᱫᱟ, ᱠᱟᱹᱦᱱᱤ ᱯᱩᱛᱷᱤ ᱨᱮᱭᱟᱜ ᱫᱚ 12 ᱜᱟᱞᱟᱝ ᱵᱟᱦᱟ ᱢᱟᱞᱟ᱾ 12 ᱵᱟᱞᱟ, 12 ᱜᱟᱞᱟᱝ ᱵᱟᱦᱟ ᱢᱟᱞᱟ᱾ 12 ᱜᱟᱞᱟᱝ ᱵᱟᱦᱟ ᱢᱟᱞᱟ᱾ ᱟᱹᱰᱤ ᱱᱟᱯᱟᱭ ᱜᱮ ᱟᱸᱡᱚᱢᱚᱜ ᱠᱟᱱᱟ᱾ ᱦᱮᱸ, ᱟᱨ ᱛᱚᱵᱮ ᱠᱷᱟᱡ ᱯᱩᱛᱷᱤ ᱡᱮᱢ ᱚᱞ ᱟᱠᱟᱫᱟ, ᱱᱚᱣᱟ ᱥᱮᱸᱜᱮᱞ ᱫᱟᱜ, ᱦᱮᱸ᱾ ᱱᱚᱣᱟ ᱫᱚᱧ ᱧᱮᱞᱮᱫ ᱛᱟᱢᱟ, ᱱᱚᱜᱼᱚᱭ ᱦᱟᱸᱜ ᱱᱚᱣᱟ ᱫᱮᱣᱱᱟᱜᱽᱨᱤ ᱛᱮᱢ ᱚᱞ ᱟᱠᱟᱫᱟ᱾ ᱦᱮᱸ᱾ ᱟᱨ ᱡᱟᱦᱟᱸᱭ ᱠᱚᱫᱚ ᱱᱟᱦᱟᱜ ᱨᱳᱢᱟᱱ ᱞᱤᱯᱤ ᱛᱮᱠᱚ ᱚᱞᱟ᱾ ᱟᱫᱚ ᱟᱨ ᱱᱤᱛᱚᱜ ᱟᱨᱦᱚᱸ ᱟᱵᱚ ᱢᱮᱱ ᱟᱠᱚ ᱵᱚᱞᱮ ᱟᱵᱚ ᱥᱟᱱᱛᱷᱟᱞᱤ ᱫᱚ ᱢᱤᱫᱴᱮᱱ ᱚᱞ ᱪᱤᱠᱤ ᱞᱤᱯᱤ ᱱᱚᱣᱟ ᱦᱚᱸ, ᱦᱮᱸ, ᱦᱮᱸ, ᱢᱮᱱᱟᱜᱼᱟ᱾ ᱟᱫᱚ ᱠᱷᱟᱹᱞᱤ ᱟᱢ ᱫᱚ ᱱᱚᱣᱟ ᱫᱮᱣᱱᱟᱜᱽᱨᱤ ᱛᱮᱜᱮᱢ ᱚᱞ ᱮᱫᱟ ᱥᱮ ᱡᱟᱦᱟᱱ ᱨᱳᱢᱟᱱ ᱥᱮ ᱚᱞ ᱪᱤᱠᱤ ᱡᱟᱦᱟᱱ ᱱᱚᱣᱟ ᱛᱮᱫᱚ ᱵᱟᱢ ᱚᱞ ᱮᱫᱟ? ᱵᱟᱝ, ᱵᱟᱝ, ᱚᱱᱠᱟ ᱠᱟᱛᱷᱟ ᱫᱚ ᱵᱟᱝ ᱠᱟᱱᱟ᱾ ᱱᱟᱜᱽᱨᱤ ᱫᱚ ᱱᱚᱣᱟ ᱤᱭᱟᱹᱛᱮᱧ ᱚᱞ ᱞᱟᱦᱟ ᱠᱮᱫᱟ, ᱱᱟᱜᱽᱨᱤ ᱫᱚ ᱪᱩᱸᱠᱤ ᱱᱚᱣᱟ ᱮᱞᱟᱠᱟ ᱨᱮ ᱚᱞ ᱪᱤᱠᱤ ᱨᱮᱭᱟᱜ ᱯᱨᱚᱪᱟᱨ ᱯᱨᱚᱥᱟᱨ ᱟᱹᱰᱤ ᱠᱚᱢ ᱜᱮ ᱦᱩᱭ ᱟᱠᱟᱱᱟ᱾ ᱟᱪᱪᱷᱟ᱾ ᱟᱨ ᱪᱩᱸᱠᱤ ᱯᱟᱴᱷᱚᱠ ᱠᱚ ᱠᱚᱢ ᱜᱮᱭᱟ, ᱯᱟᱹᱴᱷᱩᱣᱟᱹ ᱠᱚ ᱠᱚᱢ ᱜᱮᱭᱟ ᱚᱞ ᱪᱤᱠᱤ ᱨᱮᱱ, ᱚᱱᱟ ᱤᱭᱟᱹᱛᱮ ᱯᱟᱹᱦᱤᱞ ᱫᱚ ᱤᱧᱟᱹᱜ ᱯᱚᱨᱤᱪᱚᱭ ᱫᱚ ᱢᱤᱫᱴᱮᱡ ᱚᱱᱚᱬᱦᱤᱭᱟᱹ ᱨᱩᱯ ᱛᱮᱜᱮ ᱱᱚᱰᱮ ᱱᱟᱜᱽᱨᱤ ᱞᱤᱯᱤ ᱛᱮ ᱚᱞ ᱠᱟᱛᱮᱧ ᱥᱚᱫᱚᱨ ᱠᱮᱫᱟ᱾ ᱟᱪᱪᱷᱟ᱾ ᱮᱭᱥᱮ ᱫᱚ ᱢᱤᱫᱴᱮᱡ ᱵᱷᱟᱥᱟ, ᱢᱤᱫᱴᱮᱡ ᱞᱤᱯᱤ ᱫᱚ ᱟᱹᱰᱤ ᱡᱟᱹᱨᱩᱲ ᱜᱮᱭᱟ᱾ ᱱᱚᱝᱠᱟ ᱱᱚᱣᱟ ᱧᱩᱛᱩᱢ ᱨᱮ ᱢᱤᱫᱴᱮᱡ ᱚᱱᱚᱬᱦᱮ ᱥᱟᱱᱛᱟᱞ ᱮᱠᱥᱯᱨᱮᱥ ᱨᱮ ᱪᱷᱟᱯᱟ ᱞᱮᱱ ᱛᱤᱧᱟᱹ ᱵᱤᱜᱚᱛ ᱫᱤᱱ᱾ ᱚᱱᱟ ᱚᱱᱚᱬᱦᱮ ᱨᱮᱭᱟᱜ ᱧᱩᱛᱩᱢ ᱫᱚ ᱠᱟᱱ ᱛᱤᱧᱟᱹ ᱢᱤᱫ ᱯᱟᱹᱨᱥᱤ ᱢᱤᱫ ᱞᱤᱯᱤ᱾ ᱟᱪᱪᱷᱟ᱾ ᱚᱱᱟᱨᱮ ᱚᱞᱪᱤᱠᱤ ᱵᱟᱨᱮᱛᱮᱧ ᱚᱞ ᱟᱠᱟᱫᱟ, ᱚᱞᱪᱤᱠᱤ ᱪᱮᱫᱟᱜ ᱞᱟᱹᱠᱛᱤᱜ ᱠᱟᱱᱟ, ᱪᱮᱫᱟᱜ ᱡᱟᱹᱨᱩᱲᱚᱜ ᱠᱟᱱᱟ, ᱪᱮᱫᱟᱜ ᱡᱮ ᱚᱞᱪᱤᱠᱤ ᱨᱮᱭᱟᱜ ᱫᱚ ᱥᱠᱳᱯ ᱢᱮᱱᱟᱜᱼᱟ, ᱵᱷᱚᱵᱤᱥ ᱢᱮᱱᱟᱜᱼᱟ, ᱤᱱᱴᱟᱨᱱᱮᱥᱱᱟᱞ ᱞᱮᱝᱜᱩᱭᱮᱡᱽ ᱵᱮᱱᱟᱣ ᱨᱮᱭᱟᱜ ᱚᱱᱟᱨᱮ ᱢᱮᱱᱟᱜᱼᱟ, ᱫᱟᱲᱮ ᱢᱮᱱᱟᱜᱼᱟ᱾ ᱱᱟᱜᱽᱨᱤ ᱫᱚ ᱢᱤᱫᱴᱮᱡ ᱥᱤᱢᱤᱛ ᱮᱨᱤᱭᱟ ᱞᱟᱹᱜᱤᱫ ᱜᱮ ᱵᱷᱟᱥᱟ ᱛᱟᱭᱚᱢ ᱫᱟᱨᱟᱢ ᱦᱩᱭ ᱫᱟᱲᱮᱭᱟᱜᱼᱟ᱾ ᱟᱨ ᱚᱞᱪᱤᱠᱤ ᱫᱚ ᱚᱞ ᱳᱵᱷᱟᱨ ᱤᱱᱰᱤᱭᱟ ᱢᱮᱛᱟᱜ ᱢᱮ, ᱛᱤᱱᱟᱹᱜ ᱥᱟᱱᱛᱟᱞᱤ ᱯᱟᱹᱨᱥᱤ ᱨᱚᱨᱚᱲ ᱦᱚᱲ ᱢᱮᱱᱟᱜ ᱠᱚ ᱛᱟᱵᱚᱱᱟ, ᱡᱮᱭᱥᱮ ᱵᱤᱦᱟᱨ ᱠᱟᱱ, ᱩᱲᱤᱥᱥᱟ ᱠᱟᱱ, ᱵᱟᱝᱜᱟᱞ ᱠᱟᱱ, ᱟᱥᱟᱢ ᱠᱟᱱ, ᱮᱢᱟᱱ ᱛᱮᱭᱟᱜ ᱡᱟᱭᱜᱟ ᱥᱮ ᱫᱤᱥᱚᱢ ᱠᱷᱚᱱ ᱵᱟᱦᱨᱮ, ᱵᱷᱩᱴᱟᱱ ᱨᱮᱦᱚᱸ ᱥᱟᱱᱛᱟᱞᱤ ᱨᱚᱲ ᱦᱚᱲ ᱢᱮᱱᱟᱜ ᱵᱚᱱᱟ, ᱵᱟᱝᱞᱟᱫᱮᱥ ᱨᱮᱦᱚᱸ ᱢᱮᱱᱟᱜ ᱠᱚᱣᱟ, ᱚᱱᱠᱟ ᱱᱮᱯᱟᱞ ᱨᱮᱦᱚᱸ ᱢᱮᱱᱟᱜ ᱵᱚᱱᱟ, ᱯᱷᱤᱡᱤ ᱟᱨ ᱢᱚᱨᱤᱥᱟᱥ ᱫᱤᱯ ᱨᱮᱦᱚᱸ ᱢᱮᱱᱟᱜ ᱵᱚᱱᱟ᱾ ᱚᱱᱟ ᱤᱭᱟᱹᱛᱮ ᱚᱞ ᱳᱵᱷᱟᱨ ᱫᱩᱱᱤᱭᱟᱹ, ᱢᱮᱛᱟᱜ ᱢᱮ, ᱵᱤᱥᱥᱚ ᱨᱮᱱ ᱟᱭᱢᱟ ᱫᱤᱥᱚᱢ ᱨᱮ ᱟᱵᱚ ᱥᱟᱱᱛᱟᱞᱤ ᱨᱚᱨᱚᱲ ᱦᱚᱲ ᱢᱮᱱᱟᱜ ᱠᱚᱣᱟ᱾ ᱚᱱᱟ ᱤᱭᱟᱹᱛᱮ ᱢᱤᱫ ᱪᱷᱮᱛᱨᱤ ᱵᱷᱟᱥᱟ ᱛᱮᱫᱚ ᱟᱵᱚᱣᱟᱜ ᱥᱠᱳᱯ ᱫᱚ ᱵᱟᱝ ᱦᱩᱭ ᱫᱟᱲᱮᱭᱟᱜᱼᱟ᱾ ᱚᱱᱟ ᱞᱟᱹᱜᱤᱫ ᱫᱚ ᱤᱱᱴᱟᱨᱱᱮᱥᱱᱟᱞ ᱢᱟᱱᱚᱠ ᱞᱮᱠᱟᱛᱮ ᱢᱤᱫ ᱵᱷᱟᱥᱟ, ᱢᱤᱫ ᱯᱟᱹᱨᱥᱤ, ᱢᱤᱫ ᱵᱷᱟᱥᱟ ᱦᱩᱭᱩᱜ ᱡᱟᱹᱨᱩᱲ ᱜᱮᱭᱟ᱾ ᱚᱱᱟ ᱞᱟᱹᱜᱤᱫ ᱫᱚ ᱚᱞᱪᱤᱠᱤ ᱟᱵᱚ ᱥᱟᱢᱟᱝ ᱨᱮ ᱢᱮᱱᱟᱜᱼᱟ, ᱚᱠᱟ ᱫᱚ ᱯᱚᱱᱰᱤᱛ ᱨᱚᱜᱷᱩᱱᱟᱛᱷ ᱢᱩᱨᱢᱩ 1925 ᱤᱥᱣᱤ ᱨᱮᱭ ᱮᱦᱚᱵ ᱟᱠᱟᱱ᱾ ᱟᱨ ᱚᱱᱟ ᱨᱮᱭᱟᱜ 100 ᱵᱚᱪᱷᱚᱨ ᱯᱟᱨᱚᱢ ᱮᱱᱟ᱾ 100 ᱵᱚᱪᱷᱚᱨ ᱛᱮ ᱱᱤᱛᱚᱜ ᱞᱮᱜᱮᱡ ᱞᱮᱜᱮᱡ ᱦᱟᱨᱟᱭᱮᱱᱟ, ᱵᱩᱨᱩᱭᱮᱱᱟ᱾ ᱟᱨ ᱠᱟᱨᱤᱵ ᱠᱟᱨᱤᱵ ᱟᱭᱢᱟ ᱨᱟᱡᱽ ᱨᱮ, ᱟᱭᱢᱟ ᱯᱚᱱᱚᱛ ᱨᱮ ᱯᱟᱥᱱᱟᱣ ᱮᱱᱟ, ᱯᱨᱚᱪᱟᱨ ᱮᱱᱟ, ᱯᱟᱥᱱᱟᱣ ᱮᱱᱟ᱾ ᱟᱫᱚ ᱟᱵᱚ ᱦᱚᱸ ᱱᱚᱣᱟ ᱞᱟᱹᱜᱤᱫ ᱛᱮ ᱫᱟᱱᱫᱚᱜ ᱞᱮᱠ ᱠᱟᱱ ᱛᱟᱵᱚᱱᱟ, ᱯᱨᱚᱪᱟᱨ ᱯᱨᱚᱥᱟᱨ ᱞᱮᱠ ᱠᱟᱱ ᱛᱟᱵᱚᱱᱟ᱾ ᱮᱭᱥᱮ ᱤᱧᱟᱹᱜ ᱦᱚᱸ ᱠᱩᱨᱩᱢᱩᱴᱩ ᱢᱮᱱᱟᱜᱼᱟ, ᱟᱛᱳ ᱨᱮ ᱢᱤᱫᱴᱮᱡ ᱥᱮᱪᱮᱫ ᱟᱠᱷᱲᱟᱧ ᱠᱷᱩᱞᱟᱹᱣ ᱠᱟᱫᱟ ᱟᱨ ᱜᱤᱫᱽᱨᱟᱹ ᱠᱚ ᱚᱱᱟᱧ ᱪᱮᱫ ᱟᱠᱚ ᱠᱟᱱᱟ ᱚᱞ ᱪᱤᱠᱤ ᱤᱧ ᱛᱚᱨᱚᱯ ᱠᱷᱚᱡ ᱟᱯᱱᱟᱨᱟᱜ ᱠᱩᱨᱩᱢᱩᱴᱩ ᱛᱮ᱾ ᱟᱪᱪᱷᱟ, ᱱᱟᱦᱟᱜ ᱢᱟᱦᱟᱥᱚᱭ, ᱱᱚᱰᱮᱧ ᱠᱩᱞᱤ ᱢᱮᱭᱟ, ᱡᱮᱭᱥᱮ ᱤᱱᱴᱟᱨᱱᱮᱥᱱᱟᱞ ᱮᱢ ᱞᱟᱹᱭ ᱠᱮᱫᱟ ᱵᱟᱝ? ᱤᱱᱴᱟᱨᱱᱮᱥᱱᱟᱞ ᱞᱤᱯᱤ ᱞᱮᱠᱟᱛᱮ ᱱᱚᱣᱟ ᱚᱠᱟ ᱫᱚ ᱚᱞ ᱪᱤᱠᱤ, ᱱᱚᱣᱟ ᱡᱟᱦᱟᱸ ᱥᱴᱮᱴ ᱨᱮᱜᱮ ᱥᱮ ᱮᱴᱟᱜ ᱫᱤᱥᱚᱢ ᱨᱮᱦᱚᱸ ᱱᱚᱣᱟ ᱠᱚ ᱚᱞ ᱛᱟᱵᱚᱱᱟ ᱥᱮᱠᱚ ᱵᱟᱰᱟᱭ ᱫᱟᱲᱮᱭᱟᱜᱼᱟ᱾ ᱱᱚᱣᱟ ᱡᱮᱭᱥᱮ ᱫᱮᱣᱱᱟᱜᱽᱨᱤ ᱫᱚ ᱮᱠᱮᱱ ᱱᱚᱣᱟ ᱫᱚ ᱡᱮᱭᱥᱮ ᱟᱵᱚ ᱱᱚᱰᱮ ᱦᱮᱸ, ᱪᱷᱮᱛᱨᱤ ᱞᱮᱠᱟ᱾ ᱪᱷᱮᱛᱨᱤ ᱞᱮᱠᱟᱛᱮ᱾ ᱟᱨᱦᱚᱸ ᱛᱚᱵᱮ ᱱᱚᱣᱟ ᱤᱭᱟᱹᱛᱮ ᱵᱩᱡᱷᱟᱹᱜ ᱠᱟᱱᱟ, ᱡᱮᱭᱥᱮ ᱱᱚᱣᱟ ᱦᱚᱸᱠᱚ ᱢᱮᱱᱟ ᱡᱮᱭᱥᱮ ᱨᱳᱢᱟᱱ ᱞᱤᱯᱤ, ᱱᱚᱣᱟ ᱦᱚᱸ ᱤᱱᱴᱟᱨᱱᱮᱥᱱᱟᱞ ᱠᱚ ᱢᱮᱛᱟᱜ ᱠᱟᱱᱟ᱾ ᱨᱳᱢᱟᱱ ᱫᱚ ᱤᱧ ᱫᱚ ᱚᱱᱟ ᱚᱱᱚᱬᱦᱮ ᱨᱮ ᱱᱚᱣᱟ ᱠᱟᱛᱷᱟ ᱦᱚᱧ ᱥᱚᱫᱚᱨ ᱟᱠᱟᱫᱟ᱾ ᱟᱪᱪᱷᱟ᱾ ᱨᱳᱢᱟᱱ ᱥᱮ ᱫᱮᱣᱱᱟᱜᱽᱨᱤ ᱚᱠᱟ ᱵᱚᱱ ᱢᱮᱱᱮᱫ ᱠᱟᱱ, ᱚᱱᱟ ᱫᱚ ᱟᱵᱚᱣᱟᱜ ᱥᱠᱨᱤᱯᱴ ᱫᱚ ᱵᱟᱝ ᱠᱟᱱᱟ᱾ ᱥᱟᱱᱛᱟᱞᱤ ᱛᱮ ᱯᱩᱥᱴᱟᱹᱣ ᱛᱮ ᱵᱟᱝ ᱚᱞᱚᱜᱚᱜ ᱠᱟᱱᱟ᱾ ᱚᱠᱟ ᱴᱟᱰᱟᱜ ᱴᱩᱰᱟᱹᱜ ᱠᱟᱛᱮ ᱚᱱᱟ ᱫᱚ ᱢᱮᱱ ᱫᱟᱲᱮᱭᱟᱜᱼᱟ, ᱚᱲᱟᱜ ᱫᱚ ᱟᱯᱱᱟᱨᱟᱜ ᱫᱚ ᱵᱟᱝ ᱦᱩᱭ ᱫᱟᱲᱮᱭᱟᱜᱼᱟ᱾ ᱚᱱᱟ ᱫᱚ ᱠᱷᱩᱱᱴᱤ ᱴᱤᱵᱷᱤ ᱠᱟᱛᱮ ᱵᱚᱱ ᱵᱮᱱᱟᱣ ᱦᱟᱛᱟᱲ ᱠᱟᱫᱟ᱾ ᱟᱪᱪᱷᱟ᱾ ᱵᱟᱹᱱᱩᱜ ᱛᱟᱵᱚᱱᱟ ᱚᱲᱟᱜ ᱠᱷᱟᱡ ᱫᱚ ᱠᱷᱩᱱᱴᱤ ᱴᱤᱵᱷᱤ ᱠᱟᱛᱮ ᱵᱚᱱ ᱩᱢᱩᱞ ᱦᱟᱛᱟᱲ ᱠᱟᱱᱟ᱾ ᱟᱫᱚ ᱨᱳᱢᱟᱱ ᱠᱟᱱ ᱪᱟᱦᱮ ᱫᱮᱣᱱᱟᱜᱽᱨᱤ ᱠᱟᱱ, ᱚᱱᱟ ᱫᱚ ᱠᱷᱩᱱᱴᱤ ᱴᱤᱵᱷᱤ ᱠᱟᱛᱮ ᱯᱟᱹᱨᱥᱤ ᱵᱚᱱ ᱡᱤᱣᱮᱫ ᱫᱚᱦᱚ ᱠᱟᱫᱟ᱾ ᱚᱞ ᱵᱚᱱ ᱡᱤᱣᱮᱫ ᱫᱚᱦᱚ ᱠᱟᱫᱟ᱾ ᱟᱫᱚ ᱱᱤᱛᱚᱜ ᱟᱵᱚᱣᱟᱜ ᱯᱟᱹᱨᱥᱤ ᱢᱮᱱ ᱠᱟᱛᱮ, ᱟᱵᱚᱣᱟᱜ ᱞᱤᱯᱤ ᱢᱮᱱ ᱠᱟᱛᱮ ᱟᱵᱚ ᱥᱟᱢᱟᱝ ᱨᱮ ᱥᱚᱫᱚᱨ ᱠᱮᱫᱟᱭ ᱯᱚᱱᱰᱤᱛ ᱨᱚᱜᱷᱩᱱᱟᱛᱷ ᱢᱩᱨᱢᱩ, ᱚᱠᱟ ᱛᱮᱫᱚ ᱥᱟᱱᱛᱟᱞᱤ ᱯᱟᱹᱨᱥᱤ ᱯᱩᱥᱴᱟᱹᱣ ᱛᱮ ᱚᱞ ᱫᱟᱲᱮᱭᱟᱜ ᱠᱟᱱᱟ ᱵᱚᱱ, ᱚᱱᱟ ᱟᱯᱱᱟᱨ ᱫᱚ ᱡᱟᱹᱨᱩᱲ ᱠᱟᱱ ᱜᱮᱭᱟ᱾ ᱟᱪᱪᱷᱟ, ᱱᱟᱦᱟᱜ ᱢᱟᱦᱟᱥᱚᱭ, ᱱᱚᱰᱮᱧ ᱢᱮᱱᱟ, ᱟᱢ ᱚᱱᱚᱞᱤᱭᱟᱹ ᱠᱟᱱᱟᱢ, ᱱᱚᱜᱼᱚᱭ ᱱᱚᱝᱠᱟ ᱟᱹᱰᱤ ᱰᱷᱮᱨ ᱥᱤᱞᱮᱵᱟᱥ ᱠᱚᱨᱮ ᱨᱮᱦᱚᱸ ᱟᱢᱟᱜ ᱠᱟᱹᱦᱱᱤ ᱠᱚ ᱚᱞ ᱢᱮᱱᱟᱜᱼᱟ, ᱟᱨ ᱥᱟᱶᱛᱮ ᱱᱚᱜᱼᱚᱭ ᱟᱢᱟᱜ ᱠᱷᱟᱥ ᱯᱩᱛᱷᱤ ᱦᱚᱸ ᱱᱚᱜᱼᱚᱭ ᱮᱢ ᱪᱷᱟᱯᱟ ᱠᱮᱫᱟ᱾ ᱟᱫᱚ ᱱᱚᱜᱼᱚᱭ ᱚᱱᱚᱞᱤᱭᱟᱹ ᱠᱟᱱᱟᱢ, ᱛᱚᱵᱮ ᱱᱚᱰᱮ ᱱᱟᱦᱟᱜ, ᱱᱚᱰᱮ ᱟᱵᱚ ᱱᱚᱣᱟ ᱥᱟᱱᱛᱷᱟᱞᱤ ᱡᱟᱜᱟᱛ ᱨᱮ, ᱱᱚᱣᱟ ᱥᱟᱱᱛᱷᱟᱞ ᱯᱟᱨᱜᱟᱱᱟ ᱡᱮᱥᱮ ᱱᱚᱰᱮ ᱵᱚᱱ ᱢᱮᱛᱟᱜ ᱠᱟᱱᱟ, ᱟᱨ ᱱᱚᱰᱮ ᱥᱟᱱᱛᱷᱟᱞ ᱯᱟᱨᱜᱟᱱᱟ ᱜᱟᱲ ᱠᱟᱱᱟ ᱫᱩᱢᱠᱟ᱾ ᱟᱨ ᱱᱚᱰᱮ ᱫᱩᱢᱠᱟ ᱨᱮᱜᱮ ᱱᱟᱦᱟᱜ ᱱᱤᱛᱚᱜ ᱛᱷᱚᱲᱟ ᱟᱢ ᱱᱚᱣᱟ ᱚᱞᱪᱤᱠᱤ ᱵᱟᱨᱮᱛᱮ ᱛᱷᱚᱲᱟᱢ ᱪᱟᱨᱪᱟ ᱠᱮᱫᱟ, ᱟᱨ ᱱᱚᱣᱟ ᱚᱞᱪᱤᱠᱤ ᱵᱟᱨᱮᱛᱮ ᱱᱚᱰᱮ ᱫᱩᱢᱠᱟ ᱠᱷᱚᱡ ᱜᱮ ᱱᱟᱦᱟᱜ ᱠᱚ ᱵᱤᱨᱳᱫᱷ ᱮᱫᱟ᱾ ᱟᱫᱚ ᱱᱚᱣᱟ ᱨᱮ ᱟᱪᱪᱷᱟ, ᱩᱱᱠᱩ ᱵᱤᱨᱳᱫᱷ ᱦᱚᱲ ᱪᱮᱫ ᱮᱢ ᱢᱮᱛᱟ ᱠᱚᱣᱟ? ᱵᱤᱨᱳᱫᱷ ᱢᱤᱫᱴᱮᱡ ᱢᱩᱴᱷᱤ ᱵᱷᱚᱨ ᱦᱚᱲ ᱠᱚ ᱵᱤᱨᱳᱫᱷ ᱫᱟ ᱞᱤᱢᱤᱴ ᱮᱨᱤᱭᱟ ᱨᱮ᱾ ᱩᱱᱠᱩᱣᱟᱜ ᱦᱟᱞᱟᱸᱠᱤ ᱵᱤᱨᱳᱫᱷ ᱫᱚ ᱢᱟᱱᱮ ᱦᱟᱭᱞᱟᱭᱤᱴᱚᱜ ᱠᱟᱱ ᱠᱷᱟᱡ ᱫᱚ ᱵᱟᱹᱲᱤᱡ ᱜᱮ ᱦᱩᱭᱩᱜ ᱠᱟᱱᱟ, ᱢᱮᱱᱠᱷᱟᱱ ᱚᱱᱟ ᱵᱤᱨᱳᱫᱷ ᱵᱟᱞᱟ ᱯᱟᱦᱴᱟ ᱨᱮᱱ ᱦᱚᱲ ᱫᱚ ᱟᱹᱰᱤ ᱠᱚᱢ ᱜᱮᱭᱟ ᱠᱚ᱾ ᱵᱤᱨᱳᱫᱷ ᱨᱮᱭᱟᱜ ᱵᱚᱡᱚᱦ ᱫᱚ ᱟᱹᱰᱤ ᱢᱚᱡᱽ ᱛᱮᱫᱚ ᱵᱟᱝ ᱵᱟᱰᱟᱭᱚᱜ ᱠᱟᱱᱟ᱾ ᱟᱫᱚ ᱤᱧᱟᱹᱜ ᱢᱮᱱ ᱫᱚ ᱠᱟᱱᱟ, ᱥᱟᱱᱛᱟᱞᱤ ᱟᱢ ᱫᱚ ᱠᱩᱧ ᱨᱚᱴᱮ ᱵᱟᱨᱟᱠ ᱫᱚ ᱪᱮᱫᱟᱜ ᱛᱟᱦᱮᱱ ᱥᱟᱱᱟᱭᱮᱫ ᱢᱮᱭᱟ? ᱪᱮᱫᱟᱜ ᱢᱤᱫᱴᱮᱡ ᱥᱤᱢᱤᱛ ᱮᱨᱤᱭᱟ ᱞᱟᱹᱜᱤᱫ ᱱᱟᱜᱚᱨᱤᱠ ᱥᱟᱵ ᱠᱟᱛᱮ ᱪᱮᱫᱟᱜ ᱛᱟᱦᱮᱱ ᱥᱟᱱᱟᱭᱮᱫ ᱢᱮᱭᱟ? ᱟᱢᱟᱜ ᱥᱠᱳᱯ ᱫᱩᱱᱤᱭᱟᱹ ᱵᱷᱟᱹᱨ ᱨᱮ ᱯᱨᱚᱥᱟᱨ ᱯᱟᱥᱱᱟᱣ ᱨᱮᱭᱟᱜ ᱢᱮᱱᱟᱜᱼᱟ, ᱚᱠᱟ ᱫᱟᱹᱵᱤ ᱢᱮᱱᱟᱜᱼᱟ, ᱚᱱᱟ ᱪᱮᱫᱟᱜ ᱤᱠᱟᱹ ᱠᱟᱛᱮ ᱠᱩᱧ ᱨᱚᱴᱮ ᱵᱮᱱᱟᱜ ᱥᱟᱱᱟᱭᱮᱫ ᱢᱮᱭᱟ? ᱤᱧᱟᱹᱜ ᱫᱚ ᱩᱱᱠᱩ ᱞᱟᱹᱜᱤᱫ ᱫᱚ ᱱᱚᱣᱟ ᱜᱮ ᱢᱮᱥᱮᱡᱽ, ᱟᱯᱮ ᱦᱚᱸ ᱚᱱᱟ ᱡᱤᱫ ᱵᱟᱹᱜᱤ ᱯᱮ, ᱡᱤᱫ ᱤᱠᱟᱹ ᱠᱟᱯᱮ, ᱡᱤᱫ ᱤᱠᱟᱹ ᱠᱟᱛᱮ ᱫᱮᱱ ᱫᱮ ᱡᱚᱛᱚ ᱠᱚᱛᱮ ᱱᱚᱣᱟ ᱚᱞᱪᱤᱠᱤ ᱵᱚᱱ ᱞᱟᱦᱟᱭ ᱢᱟ, ᱥᱮᱬᱟᱭ ᱢᱟ᱾ ᱟᱨ ᱚᱞᱪᱤᱠᱤ ᱢᱤᱫ ᱯᱟᱹᱨᱥᱤ ᱢᱤᱫ ᱞᱤᱯᱤ ᱢᱮᱱ ᱠᱟᱛᱮ ᱤᱱᱴᱟᱨᱱᱮᱥᱱᱟᱞ ᱥᱛᱚᱨ ᱨᱮᱵᱚᱱ ᱫᱟᱹᱵᱤ ᱵᱚᱱ ᱫᱚᱦᱚᱭ ᱢᱟ᱾ ᱱᱚᱣᱟ ᱜᱮ ᱤᱧᱟᱹᱜ ᱥᱟᱸᱫᱮᱥ ᱫᱚ ᱩᱱᱠᱩ ᱞᱟᱹᱜᱤᱫ ᱫᱚ᱾ ᱴᱷᱤᱠ ᱜᱮᱭᱟ, ᱱᱚᱜᱼᱚᱭ ᱫᱤᱥᱚᱢ ᱨᱮᱱ ᱥᱟᱱᱟᱢ ᱦᱚᱲ ᱠᱚ, ᱱᱚᱜᱼᱚᱭ ᱟᱹᱰᱤ ᱢᱚᱡᱽ ᱱᱩᱭ ᱵᱟᱹᱵᱩᱡᱤ ᱥᱚᱨᱮᱱ ᱵᱤᱨ ᱵᱟᱦᱟ, ᱱᱩᱭᱟᱜ ᱠᱟᱛᱷᱟ ᱵᱚ ᱟᱸᱡᱚᱢ ᱠᱮᱫᱟ᱾ ᱟᱪᱪᱷᱟ, ᱢᱟᱦᱟᱥᱚᱭ, ᱱᱚᱣᱟ ᱨᱮᱢ ᱚᱞ ᱠᱟᱫᱟ ᱱᱚᱜᱼᱚᱭ ᱥᱮᱸᱜᱮᱞ ᱫᱟᱜ ᱚᱱᱚᱬᱦᱮ᱾ ᱟᱪᱪᱷᱟ, ᱫᱤᱥᱚᱢ ᱦᱚᱲ ᱠᱚ ᱱᱟᱦᱟᱜ ᱠᱚ ᱱᱚᱜᱼᱚᱭ ᱠᱚ ᱧᱮᱞᱮᱫ ᱢᱮᱭᱟ ᱟᱨ ᱟᱢᱟᱜ ᱚᱱᱚᱞᱤᱭᱟᱹ ᱠᱟᱱᱟᱢ, ᱚᱱᱚᱬᱦᱮ ᱠᱚᱢ ᱚᱞ ᱮᱫᱟ᱾ ᱟᱫᱚ ᱱᱚᱣᱟ ᱥᱮᱸᱜᱮᱞ ᱫᱟᱜ ᱵᱟᱨᱮᱛᱮ ᱟᱪᱪᱷᱟ, ᱢᱤᱫᱴᱟᱝ ᱠᱟᱹᱴᱤᱡ ᱢᱟᱪᱷᱟ ᱚᱱᱚᱬᱦᱮᱢ ᱟᱸᱡᱚᱢ ᱟᱠᱚ ᱠᱷᱟᱡ ᱵᱟᱝ ᱡᱩᱛ ᱠᱚᱜᱼᱟ? ᱢᱤᱫᱴᱮᱡ ᱚᱱᱚᱬᱦᱮ, ᱱᱚᱣᱟ ᱫᱚ ᱩᱫᱵᱳᱫᱷᱚᱱ, ᱢᱮᱛᱟᱜ ᱢᱮ ᱩᱥᱠᱩᱨ ᱟᱲᱟᱝ ᱞᱮᱠᱟᱱᱟᱜ ᱠᱟᱱ ᱛᱤᱧᱟᱹ᱾ ᱟᱪᱪᱷᱟ᱾ ᱥᱚᱢᱟᱡᱽ ᱞᱟᱹᱜᱤᱫ ᱥᱟᱸᱫᱮᱥ ᱢᱮᱱᱟᱜᱼᱟ, ᱥᱚᱢᱟᱡᱽ ᱞᱟᱹᱜᱤᱫ ᱡᱟᱜᱽᱣᱟᱨ ᱢᱮᱱᱟᱜᱼᱟ᱾ ᱟᱹᱠᱤᱞ ᱰᱟᱦᱟᱨ ᱛᱮᱵᱚᱱ ᱞᱟᱦᱟᱜ ᱢᱟ, ᱚᱞᱚᱜ ᱯᱟᱲᱦᱟᱜ ᱛᱮᱵᱚᱱ ᱥᱮᱬᱟᱜ ᱢᱟ, ᱟᱵᱚᱣᱟᱜ ᱟᱭᱫᱟᱹᱨᱤ ᱦᱚᱠ ᱵᱚᱱ ᱩᱨᱩᱢ ᱢᱟ᱾ ᱚᱱᱟ ᱵᱟᱠᱷᱨᱟ ᱛᱮᱜᱮ ᱰᱷᱮᱨ ᱠᱟᱭᱛᱮ ᱢᱮᱱᱟᱜ ᱛᱤᱧᱟᱹ᱾ ᱢᱮᱱᱠᱷᱟᱱ ᱚᱱᱟ ᱪᱷᱟᱰᱟ ᱦᱚᱸ ᱢᱮᱱᱟᱜᱼᱟ, ᱵᱤᱵᱤᱫᱷᱚᱛᱟ ᱢᱮᱱᱟᱜᱼᱟ᱾ ᱮᱠᱮᱱ ᱢᱤᱫ ᱯᱟᱦᱴᱟ ᱨᱮᱭᱟᱜ ᱥᱮᱨᱮᱧ ᱵᱟᱹᱱᱩᱜᱼᱟ᱾ ᱱᱚᱣᱟ ᱨᱮ ᱯᱨᱮᱢ ᱨᱟᱥ ᱦᱚᱸ ᱢᱮᱱᱟᱜᱼᱟ, ᱥᱨᱤᱝᱜᱟᱨ ᱨᱟᱥ ᱦᱚᱸ ᱢᱮᱱᱟᱜᱼᱟ, ᱫᱤᱞᱜᱟᱹᱨᱤᱭᱟᱹ ᱨᱟᱥᱟ ᱦᱚᱸ ᱢᱮᱱᱟᱜᱼᱟ, ᱥᱟᱦᱤᱛ ᱨᱮᱭᱟᱜ ᱚᱠᱟ ᱱᱚ ᱨᱟᱥᱟ ᱠᱚ ᱢᱮᱛᱟᱜ ᱠᱟᱱ, ᱱᱚ ᱨᱟᱥᱟ ᱨᱮᱭᱟᱜ ᱱᱚᱣᱟ ᱨᱮ ᱤᱭᱟᱹ ᱢᱮᱱᱟᱜᱼᱟ, ᱥᱚᱢᱟᱵᱮᱥ ᱢᱮᱱᱟᱜᱼᱟ, ᱯᱩᱨᱩᱱ ᱢᱮᱱᱟᱜᱼᱟ᱾ ᱥᱟᱱᱟᱢ ᱨᱟᱥᱟ ᱜᱮ ᱱᱚᱣᱟ ᱨᱮᱵᱚᱱ ᱧᱟᱢᱟ᱾ ᱟᱫᱚ ᱚᱱᱟ ᱞᱮᱠᱟᱨᱮ ᱤᱧᱤᱧ ᱠᱩᱨᱩᱢᱩᱴᱩ ᱟᱠᱟᱫᱟ ᱡᱮᱢᱚᱱ ᱥᱟᱦᱤᱛ ᱨᱮᱭᱟᱜ ᱥᱟᱱᱟᱢ ᱨᱟᱥᱟ ᱱᱚᱣᱟ ᱨᱮ ᱥᱮᱞᱮᱫᱚᱜ ᱢᱟ, ᱥᱟᱢᱤᱞ ᱛᱟᱦᱮᱱ ᱢᱟ᱾ ᱟᱫᱚ ᱚᱱᱟᱜᱤᱧ ᱢᱮᱱᱮᱫ ᱛᱟᱦᱮᱱᱟ, ᱵᱚᱞᱮ ᱱᱚᱣᱟ ᱥᱮᱸᱜᱮᱞ ᱫᱟᱜ ᱵᱟᱨᱮᱛᱮ ᱚᱠᱟᱢ ᱚᱞ ᱟᱠᱟᱫ, ᱦᱮᱸ, ᱥᱮᱸᱜᱮᱞ ᱫᱟᱜ᱾ ᱢᱟᱪᱷᱟ ᱵᱚᱞᱮ ᱱᱩᱠᱩ ᱫᱤᱥᱚᱢ ᱦᱚᱲᱮᱢ ᱟᱸᱡᱚᱢ ᱟᱠᱚ ᱠᱷᱟᱡ ᱢᱤᱫᱴᱮᱡ ᱦᱩᱰᱤᱧ ᱢᱟᱪᱷᱟ ᱚᱱᱚᱬᱦᱮ ᱟᱹᱰᱤ ᱦᱮᱸ, ᱱᱚᱣᱟ ᱯᱩᱛᱷᱤ ᱠᱷᱚᱡ ᱜᱮ ᱟᱸᱡᱚᱢ ᱱᱚᱣᱟ ᱯᱩᱛᱷᱤ ᱠᱷᱚᱡ ᱜᱮ᱾ ᱱᱚᱣᱟ ᱯᱩᱛᱷᱤ ᱠᱷᱚᱡ ᱜᱮ ᱥᱮᱸᱜᱮᱞ ᱫᱟᱜ, ᱚᱠᱟ ᱫᱚ ᱱᱚᱣᱟ ᱨᱮᱭᱟᱜ ᱤᱭᱟᱹ ᱠᱟᱱ ᱛᱤᱧ᱾ ᱦᱮᱸ, ᱵᱚᱞᱮ ᱠᱟᱹᱴᱤᱡ ᱢᱟᱪᱷᱟ, ᱦᱩᱰᱤᱧ ᱢᱟᱪᱷᱟ ᱟᱸᱡᱚᱢ ᱟᱠᱚ ᱠᱷᱟᱡ᱾ ᱢᱩᱞ ᱠᱚᱵᱤᱛᱟ ᱠᱟᱱ ᱛᱤᱧ ᱱᱚᱣᱟ ᱯᱩᱛᱷᱤ ᱨᱮᱭᱟᱜ ᱫᱚ᱾ ᱱᱚᱣᱟ ᱥᱮᱸᱜᱮᱞ ᱫᱟᱜ ᱫᱚ ᱚᱱᱟ ᱠᱷᱚᱡ ᱦᱟᱛᱟᱣ ᱠᱟᱫᱟ, ᱚᱠᱟ ᱥᱮᱸᱜᱮᱞ ᱫᱟᱜ ᱟᱵᱚᱣᱟᱜ ᱳᱭᱛᱤᱦᱟᱥᱤᱠ ᱯᱳᱨᱟᱱᱤᱠ ᱟᱠᱷᱭᱟᱱ ᱨᱮ ᱚᱠᱟ ᱢᱮᱱᱟᱜ, ᱢᱤᱫ ᱫᱚᱢ ᱥᱮᱸᱜᱮᱞ ᱫᱟᱜ ᱮ ᱫᱟᱜ ᱞᱮᱫᱟ, ᱟᱹᱰᱤ ᱢᱟᱨᱟᱝ ᱯᱨᱚᱞᱚᱭ ᱦᱩᱭ ᱞᱮᱱᱟ, ᱥᱮᱸᱜᱮᱞ ᱫᱟᱜ ᱦᱩᱭ ᱞᱮᱱᱟ᱾ ᱚᱱᱟ ᱵᱟᱵᱚᱫ ᱛᱮᱜᱮ ᱥᱮᱸᱜᱮᱞ ᱫᱟᱜ ᱢᱤᱫᱴᱮᱡ ᱚᱱᱚᱬᱦᱮ ᱨᱩᱯ ᱛᱮᱧ ᱥᱚᱫᱚᱨ ᱠᱟᱫᱟ᱾ ᱥᱮᱸᱜᱮᱞ ᱫᱟᱜ᱾ ᱮᱠᱟᱞ ᱡᱟᱲᱟᱢ ᱡᱟᱲᱟᱢ ᱦᱳ, ᱢᱚᱬᱮ ᱥᱤᱧ ᱢᱚᱬᱮ ᱧᱤᱫᱟᱹ ᱯᱟᱯ ᱵᱤᱪᱟᱹᱨ ᱱᱟᱥᱟᱣ ᱞᱟᱹᱜᱤᱫ ᱥᱮᱸᱜᱮᱞ ᱫᱟᱜ ᱮ ᱫᱟᱜ ᱞᱮᱫᱟ᱾ ᱞᱚᱭᱮᱱᱟ, ᱱᱟᱥᱟᱣ ᱮᱱᱟ ᱢᱟᱹᱭᱞᱟᱹ ᱢᱚᱱᱮ ᱵᱟᱹᱲᱤᱡ ᱵᱤᱪᱟᱹᱨ, ᱥᱟᱨᱮᱡ ᱮᱱᱟ, ᱵᱟᱧᱪᱟᱣ ᱮᱱᱟ ᱥᱚᱲᱟ ᱢᱚᱱ ᱥᱚᱱᱚᱛ ᱵᱤᱪᱟᱹᱨ᱾ ᱵᱩᱨᱩ ᱞᱚᱫᱟᱢ ᱞᱟᱛᱟᱨ ᱨᱮ, ᱫᱷᱤᱨᱤ ᱢᱟ ᱫᱟᱸᱫᱮᱨ ᱨᱮ, ᱱᱤᱥᱩᱱ ᱱᱤᱥᱩᱱ ᱵᱷᱚᱭᱚᱱ ᱜᱮ ᱦᱟᱨᱟ ᱢᱟ ᱠᱟᱸᱰᱚᱨ ᱨᱮ᱾ ᱥᱚᱱᱚᱛ ᱛᱚᱲᱮ ᱥᱩᱛᱟᱹᱢ ᱛᱮ ᱛᱚᱞ ᱞᱮᱱᱟ ᱵᱟᱨᱭᱟ ᱢᱚᱱ, ᱥᱟᱹᱨᱤ ᱫᱩᱞᱟᱹᱲ ᱥᱟᱨᱥᱟᱣ ᱞᱮᱱ ᱟᱨᱮᱞ ᱠᱚᱨᱮᱞ ᱚᱸᱰᱮ ᱠᱷᱚᱱ᱾ ᱨᱤᱞᱟᱹᱢᱟᱞᱟ ᱫᱩᱞᱟᱹᱲ ᱫᱟᱜ ᱛᱮ ᱛᱟᱞᱚᱢ ᱞᱮᱱᱟ ᱜᱚᱴᱟ ᱫᱷᱟᱹᱨᱛᱤ, ᱨᱟᱹᱥᱠᱟᱹ ᱨᱟᱥᱟ ᱪᱟᱯᱤ ᱞᱮᱱᱟ, ᱰᱟᱵᱟᱣ ᱮᱱᱟ ᱜᱚᱴᱟ ᱫᱷᱟᱹᱨᱛᱤ᱾ ᱦᱟᱨᱟ ᱵᱩᱨᱩ ᱪᱩᱲᱟᱹ ᱠᱷᱚᱱ ᱫᱟᱜ ᱧᱩᱨᱩᱜ ᱡᱷᱚᱢᱚᱨ ᱡᱷᱚᱢᱚᱨ, ᱥᱤᱨᱡᱚᱱ ᱨᱟᱹᱱᱤ ᱥᱮᱨᱮᱧ ᱞᱮᱠᱟ ᱟᱸᱡᱚᱢ ᱞᱮᱱᱟ ᱧᱚᱦᱚᱲ ᱧᱚᱦᱚᱲ᱾ ᱟᱥᱟᱲ ᱥᱟᱱ ᱪᱟᱸᱫᱳ ᱨᱮᱭᱟᱜ ᱥᱟᱣᱲᱟ ᱨᱤᱢᱤᱞ ᱧᱮᱞ ᱠᱟᱛᱮ ᱩᱰᱩᱝ ᱞᱮᱱ ᱥᱟᱹᱨᱤ ᱥᱮᱨᱮᱧ ᱚᱱᱛᱚᱨ ᱠᱷᱚᱱ ᱥᱟᱨᱮᱲ ᱠᱟᱛᱮ᱾ ᱚᱠᱚᱭ ᱞᱟᱹᱭᱟ ᱛᱮᱦᱮᱧ ᱪᱮᱫᱟᱜ ᱟᱸᱡᱚᱢᱚᱜ ᱠᱟᱱ ᱟᱸᱫᱳᱲ ᱮᱠᱮᱱ, ᱨᱟᱹᱥᱠᱟᱹ ᱨᱟᱦᱟ ᱥᱮᱨᱮᱧ ᱥᱟᱱᱟᱢ ᱟᱸᱫᱳᱲ ᱛᱮᱜᱮ ᱞᱚᱴᱚᱢᱚᱜ ᱠᱟᱱ᱾ ᱪᱟᱭ ᱪᱟᱢᱯᱟ ᱪᱮᱛᱟᱱ ᱨᱮ ᱜᱟᱛᱷᱟᱣ ᱞᱮᱫᱟᱢ ᱫᱷᱤᱨᱤ ᱦᱤᱥᱤᱨ, ᱡᱚᱛᱚᱱ ᱛᱮ ᱡᱚᱲᱟᱣ ᱢᱟᱞᱟ ᱛᱮᱦᱮᱧ ᱪᱮᱫᱟᱜ ᱫᱷᱤᱨᱤ ᱯᱟᱹᱥᱤᱨ? ᱮᱱᱟᱱ ᱤᱡᱽᱡᱚᱛ ᱵᱟᱧᱪᱟᱣ ᱠᱷᱟᱹᱛᱤᱨ ᱵᱟᱹᱜᱤᱭᱟᱫᱟᱢ ᱜᱚᱲᱦᱚᱱ ᱜᱟᱲ, ᱡᱟᱹᱛ ᱫᱷᱚᱨᱚᱢ ᱡᱚᱜᱟᱣ ᱠᱷᱟᱹᱛᱤᱨ ᱡᱚᱲᱟᱣ ᱠᱮᱫᱟᱢ ᱥᱟᱶᱛᱟ ᱥᱟᱜᱟᱲ᱾ ᱛᱮᱦᱮᱧ ᱟᱢᱟᱜ ᱥᱟᱢᱟᱝ ᱨᱮᱜᱮ ᱤᱡᱽᱡᱚᱛ ᱪᱮᱫᱟᱜ ᱞᱤᱞᱟᱹᱢᱚᱜ ᱠᱟᱱ? ᱥᱟᱶᱛᱟ ᱥᱩᱥᱟᱹᱨᱤᱭᱟᱹ, ᱫᱷᱚᱨᱚᱢ ᱵᱤᱪᱟᱹᱨᱤᱭᱟᱹ ᱚᱠᱚᱨ ᱠᱚ ᱢᱮᱫ ᱞᱩᱛᱩᱨᱟᱜ ᱠᱟᱱ? ᱪᱤᱛᱨᱤ ᱜᱷᱩᱴᱩ ᱨᱮ ᱥᱮᱫᱟᱭ ᱠᱟᱛᱷᱟᱭ ᱥᱟᱶᱛᱟ ᱨᱮᱭᱟᱜ ᱵᱤᱪᱟᱹᱨ ᱦᱩᱭ ᱞᱮᱱ, ᱵᱟᱦᱟ ᱛᱩᱞᱟᱹᱢ ᱩᱱᱩᱢ ᱞᱮᱱ, ᱫᱷᱚᱨᱚᱢ ᱛᱮ ᱫᱷᱤᱨᱤ ᱪᱟᱯᱤ ᱞᱮᱱ᱾ ᱱᱟᱦᱟᱜ ᱦᱟᱺᱰᱤ ᱦᱚᱸᱜᱚᱨ ᱠᱟᱛᱮ ᱥᱟᱹᱨᱤ ᱵᱤᱪᱟᱹᱨ ᱠᱚ ᱠᱟᱬᱜᱚᱭᱮᱫᱟ᱾ ᱢᱟᱱᱣᱟ ᱢᱚᱱᱮ ᱢᱟᱹᱭᱞᱟᱹᱭᱮᱱᱟ, ᱫᱷᱚᱨᱚᱢ ᱠᱚᱨᱚᱢ ᱠᱚ ᱫᱮᱭᱟ ᱠᱮᱫᱟ᱾ ᱢᱟᱱᱣᱟ ᱢᱟᱱᱣᱟ ᱛᱟᱞᱟᱨᱮ ᱢᱮᱱᱟᱜ ᱪᱮᱫᱟᱜ ᱛᱟᱹᱠᱤᱡ ᱛᱟᱢᱟᱢ? ᱢᱤᱫᱴᱩᱝ ᱠᱟᱛᱷᱟ ᱛᱮᱜᱮ ᱟᱹᱛᱩᱜ ᱠᱟᱱᱟ ᱦᱚᱲᱟᱜ ᱢᱟᱭᱟᱝ᱾ ᱛᱮᱦᱮᱧ ᱯᱟᱯ ᱜᱮ ᱫᱚᱫᱚᱱ ᱠᱟᱱ, ᱯᱨᱤᱛᱷᱤᱵᱤ ᱯᱟᱯ ᱛᱮ ᱯᱮᱨᱮᱡ ᱮᱱᱟ᱾ ᱱᱚᱛᱮ ᱫᱷᱚᱨᱚᱢ ᱢᱟᱭ ᱨᱚᱫᱚᱱ ᱠᱟᱱ, ᱜᱷᱟᱹᱴᱤ ᱛᱮ ᱜᱷᱟᱲᱟ ᱪᱚᱲᱟᱝ ᱮᱱᱟ᱾ ᱴᱷᱟᱹᱠᱨᱟᱹᱱᱟᱜ ᱦᱟᱹᱥ ᱡᱟᱝ ᱠᱷᱚᱱ ᱥᱤᱨᱡᱟᱹᱣ ᱟᱠᱟᱱ ᱢᱟᱱᱣᱟ ᱦᱚᱯᱚᱱ, ᱵᱮᱸᱜᱮᱫ ᱟᱹᱜᱩ ᱢᱮᱥᱮ ᱴᱷᱟᱹᱠᱩᱨ ᱡᱤ, ᱛᱤᱱᱟᱹᱜ ᱞᱟᱛᱟᱨ ᱠᱚ ᱧᱩᱨᱦᱟᱹᱣ ᱟᱠᱟᱱ᱾ ᱢᱟᱨᱟᱝ ᱴᱷᱟᱹᱠᱩᱨ ᱡᱤ, ᱛᱮᱦᱮᱧ ᱟᱢ ᱵᱟᱢ ᱠᱟᱹᱦᱤᱥᱚᱜ ᱠᱟᱱ ᱪᱮᱫᱟᱜ? ᱡᱟᱹᱲᱤ ᱢᱮᱥᱮ ᱡᱟᱲᱟᱢ ᱡᱟᱲᱟᱢ ᱟᱨ ᱢᱤᱫ ᱫᱚᱢ ᱥᱮᱸᱜᱮᱞ ᱫᱟᱜ᱾ ᱡᱟᱹᱲᱤ ᱢᱮᱥᱮ ᱡᱟᱲᱟᱢ ᱡᱟᱲᱟᱢ ᱟᱨ ᱢᱤᱫ ᱫᱚᱢ ᱥᱮᱸᱜᱮᱞ ᱫᱟᱜ᱾ ᱟᱹᱰᱤ ᱟᱭᱢᱟ ᱟᱭᱢᱟ ᱥᱟᱨᱦᱟᱣ ᱢᱟᱥᱚᱭ᱾ ᱟᱫᱚ ᱱᱚᱜᱼᱚᱭ ᱱᱟᱦᱟᱜ ᱟᱢᱟᱜ ᱯᱩᱛᱷᱤ ᱱᱚᱜᱼᱚᱭ ᱡᱮᱭᱥᱮ ᱱᱚᱣᱟ ᱥᱮᱸᱜᱮᱞ ᱫᱟᱜ ᱟᱨ ᱚᱠᱟ ᱫᱚ ᱥᱚᱨᱦᱟᱭ ᱨᱮᱭᱟᱜ ᱱᱟᱜᱟᱢ ᱟᱨ ᱢᱤᱫᱴᱮᱡ ᱚᱠᱟ ᱫᱚ ᱱᱟᱴᱚᱠ ᱯᱩᱛᱷᱤ᱾ ᱟᱫᱚ ᱡᱟᱦᱟᱸᱭ ᱠᱚ ᱧᱮᱧᱮᱞᱤᱭᱟᱹ ᱠᱚ ᱱᱟᱦᱟᱜ ᱱᱚᱣᱟ ᱠᱚ ᱟᱸᱡᱚᱢ ᱠᱟᱛᱮ ᱱᱚᱣᱟ ᱠᱚ ᱟᱢᱟᱜ ᱚᱱᱚᱬᱦᱮ ᱠᱤᱛᱟᱹᱵ ᱥᱮ ᱱᱟᱴᱚᱠ ᱠᱤᱛᱟᱹᱵ ᱱᱚᱣᱟ ᱠᱚ ᱠᱚ ᱠᱷᱚᱡᱚᱜ ᱠᱷᱟᱡ, ᱛᱚᱵᱮ ᱱᱚᱣᱟ ᱚᱠᱟ ᱨᱮᱠᱚ ᱧᱟᱢ ᱫᱟᱲᱮᱭᱟᱜᱼᱟ? ᱱᱚᱣᱟ ᱯᱩᱛᱷᱤ ᱨᱮᱭᱟᱜ ᱫᱮᱭᱟ ᱥᱮᱫ ᱨᱮ ᱤᱧᱟᱹᱜ ᱮᱰᱨᱮᱥ ᱢᱮᱱᱟᱜᱼᱟ, ᱢᱳᱵᱟᱭᱤᱞ ᱱᱚᱢᱵᱚᱨ ᱦᱚᱸ ᱢᱮᱱᱟᱜᱼᱟ, ᱟᱨ ᱱᱚᱣᱟ ᱨᱮ ᱥᱚᱢᱯᱚᱨᱠ ᱠᱟᱛᱮ ᱠᱚ ᱤᱧ ᱠᱚ ᱱᱚᱜᱼᱚᱭ ᱱᱟᱦᱟᱜ ᱫᱤᱥᱚᱢ ᱦᱚᱲ ᱠᱚ, ᱱᱚᱜᱼᱚᱭ ᱡᱟᱦᱟᱸᱭ ᱜᱮ ᱱᱚᱣᱟ ᱯᱩᱛᱷᱤ ᱡᱩᱫᱤ ᱟᱯᱮ ᱱᱚᱣᱟ ᱯᱟᱲᱦᱟᱣ ᱯᱮ ᱢᱮᱱᱫᱟ ᱥᱮ ᱧᱟᱢ ᱯᱮ ᱢᱮᱱᱫᱟ, ᱟᱨ ᱱᱚᱣᱟ ᱠᱚᱱᱴᱟᱠᱴ ᱱᱚᱢᱵᱚᱨ ᱨᱮ ᱟᱯᱮ ᱠᱚᱱᱴᱟᱠᱴ ᱠᱟᱛᱮ ᱱᱩᱭ ᱥᱚᱸᱜᱮ ᱡᱳᱜᱟᱡᱳᱜᱽ ᱠᱟᱛᱮ ᱟᱯᱮ ᱱᱚᱣᱟ ᱯᱩᱛᱷᱤ ᱯᱮ ᱧᱟᱢ ᱫᱟᱲᱮᱭᱟᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮᱭᱟ᱾ ᱱᱚᱣᱟ ᱵᱷᱤᱰᱤᱭᱳ ᱡᱩᱫᱤ ᱟᱯᱮ ᱯᱮ ᱠᱩᱥᱤᱭᱟᱫᱟ, ᱞᱟᱭᱤᱠ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱥᱟᱶᱛᱮ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ, ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱴᱷᱟᱶ, ᱱᱟᱣᱟ ᱥᱚᱢᱚᱭ ᱨᱮ ᱱᱚᱝᱠᱟ ᱜᱮᱵᱚ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾